ᱢᱮᱱᱫᱟ ᱦᱟᱯᱮᱧ ᱧᱮᱞ ᱟᱹᱜᱩ ᱠᱟᱭ ᱞᱮᱜᱮ᱾ ᱡᱚᱦᱟᱨ ᱜᱮ ᱟᱛᱳ ᱠᱚ, ᱟᱨ ᱡᱚᱛᱚ ᱠᱚ ᱡᱚᱦᱟᱨ ᱜᱮ᱾ ᱟᱭᱢᱟ ᱫᱤᱱ ᱵᱟᱫ ᱱᱤᱭᱟᱹ ᱵᱷᱤᱰᱤᱭᱳᱧ ᱵᱮᱱᱟᱣᱮᱫ ᱠᱟᱱᱟ᱾ ᱟᱨ ᱱᱤᱛᱚᱜ ᱫᱚ ᱢᱤᱱᱟᱹᱧᱟ ᱤᱭᱟᱹ ᱢᱟᱞᱫᱟ ᱨᱮᱭᱟᱜ ᱥᱳᱱᱟ ᱥᱠᱮᱱ ᱨᱮ, ᱟᱨ ᱥᱟᱶᱛᱮ ᱢᱮᱱᱟᱭᱟ, ᱱᱩᱭ ᱫᱚ ᱛᱮᱧᱟᱝ ᱠᱟᱱᱟᱭ᱾ ᱛᱮᱧᱟᱝ ᱠᱟᱱᱟᱭ᱾ ᱟᱹᱞᱤᱧ ᱟᱹᱰᱤ ᱫᱤᱱ ᱢᱩᱱᱰᱞᱤ ᱨᱮ ᱥᱤᱱᱤᱭᱟᱨ ᱜᱮ ᱛᱟᱦᱮᱸ ᱠᱟᱱᱟ, ᱟᱫᱚ ᱱᱮᱛᱟᱨ ᱫᱚ ᱛᱮᱧᱟᱝ᱾ ᱟᱫᱚ ᱥᱟᱶᱛᱮ ᱦᱮᱡ ᱠᱟᱱᱟ ᱢᱤᱫᱴᱮᱡ ᱢᱟᱢᱟ, ᱨᱩᱣᱟᱹᱜ ᱦᱚᱲ ᱞᱮ ᱟᱹᱜᱩ ᱠᱟᱫᱮᱭᱟ, ᱢᱟᱢᱟ ᱠᱟᱱᱟᱭ᱾ ᱟᱨ ᱥᱳᱱᱳ ᱥᱠᱮᱱ ᱨᱮ ᱟᱹᱰᱤ ᱟᱹᱰᱤ ᱵᱷᱤᱲ ᱛᱮᱦᱮᱧ᱾ ᱢᱚᱛᱞᱚᱵ ᱵᱟᱡᱟᱨ ᱦᱚᱸ ᱥᱳᱱᱳ ᱥᱠᱮᱱ ᱦᱚᱸ ᱵᱟᱞᱮ ᱧᱮᱞ ᱠᱟᱜ ᱛᱟᱦᱮᱸᱜᱼᱟ᱾ ᱟᱨ ᱵᱤᱪ ᱵᱟᱡᱟᱨ ᱨᱮ ᱟᱹᱰᱤ ᱡᱟᱢ ᱛᱟᱦᱮᱸ ᱠᱟᱱᱟ᱾ ᱟᱨ ᱱᱚᱰᱮ ᱦᱚᱸ ᱟᱹᱰᱤ ᱢᱩᱥᱠᱤᱞ ᱛᱮᱞᱮ ᱦᱮᱡ ᱮᱱᱟ᱾ ᱟᱪᱪᱷᱟ, ᱟᱨ ᱱᱚᱰᱮ ᱤᱭᱟᱹ ᱵᱟᱲᱟ ᱠᱟᱛᱮ ᱵᱟᱦᱨᱮ ᱥᱮᱫ ᱦᱚᱸᱧ ᱩᱫᱩᱜ ᱯᱮᱭᱟ᱾ ᱛᱚᱵᱮ ᱜᱟᱛᱮ ᱠᱚ, ᱢᱟᱢᱟᱣᱟᱜ ᱤᱭᱟᱹ ᱴᱮᱥᱴ ᱫᱚ ᱦᱩᱭᱱᱟ᱾ ᱟᱨ ᱱᱤᱛ ᱫᱚ ᱟᱹᱞᱤᱧ ᱨᱤᱯᱳᱨᱴ ᱞᱟᱹᱜᱤᱫ ᱞᱤᱧ ᱣᱮᱴ ᱮᱫᱟ ᱵᱟᱦᱨᱮ ᱨᱮ, ᱥᱳᱱᱳ ᱥᱠᱮᱱ ᱵᱟᱦᱨᱮ ᱨᱮ᱾ ᱨᱤᱯᱳᱨᱴ ᱛᱷᱚᱲᱟ ᱱᱚᱜᱼᱚ ᱱᱚᱝᱠᱟ ᱧᱮᱞ ᱦᱩᱭᱱᱟ ᱥᱳᱱᱳ ᱥᱠᱮᱱ ᱨᱮ᱾ ᱟᱨ ᱱᱤᱛᱚᱜ ᱴᱟᱭᱤᱢ ᱦᱩᱭᱩᱜ ᱠᱟᱱᱟ 3 ᱵᱟᱡᱮ, ᱛᱚ ᱟᱹᱣᱨᱤ 3 ᱵᱟᱡᱮ, 2:45 ᱦᱩᱭᱩᱜ ᱠᱟᱱᱟ᱾ ᱟᱨ 3 ᱵᱟᱡᱮ ᱠᱚ ᱢᱮᱱ ᱠᱟᱫᱟ ᱨᱤᱯᱳᱨᱴ ᱧᱟᱢᱚᱜᱼᱟ᱾ ᱴᱷᱤᱠ ᱜᱮᱭᱟ, ᱛᱟᱵ ᱛᱟᱠ ᱞᱤᱧ ᱣᱮᱴᱟ᱾ ᱫᱟᱠᱟ ᱠᱚ ᱨᱮᱸᱜᱮᱡ ᱠᱟᱱᱟ, ᱨᱤᱯᱳᱨᱴ ᱦᱟᱛᱟᱣ ᱦᱩᱭᱩᱜᱼᱟ᱾ ᱤᱱᱟᱹ ᱠᱟᱛᱮ ᱟᱨ ᱢᱟᱞᱫᱟ ᱟᱹᱰᱤ ᱡᱟᱢ ᱜᱮᱭᱟ, ᱵᱷᱤᱲ ᱦᱚᱸ ᱯᱨᱚᱪᱩᱨ ᱡᱟᱢ᱾ ᱵᱷᱤᱲ ᱦᱚᱸ ᱯᱩᱨᱟᱹ ᱜᱮᱭᱟ᱾ ᱟᱨ ᱨᱟᱥᱛᱟ, ᱚᱱᱠᱟᱱ ᱨᱟᱥᱛᱟ ᱢᱮᱱᱟᱜᱼᱟ ᱱᱚᱰᱮ, ᱱᱟᱥᱮᱱᱟᱜ ᱦᱟᱱᱛᱮ ᱱᱟᱛᱮ ᱞᱮᱱᱠᱷᱟᱱ ᱮᱢ, ᱜᱟᱞᱟᱛ ᱨᱟᱥᱛᱟ ᱨᱮᱢ ᱵᱚᱞᱚ ᱞᱮᱠᱷᱟᱱ ᱥᱤᱫᱷᱟᱹ ᱯᱷᱟᱭᱤᱱ᱾ ᱚᱠᱟ ᱠᱚᱨᱮ ᱚᱣᱟᱱ ᱣᱮ ᱨᱟᱥᱛᱟ ᱠᱟᱱᱟ, ᱚᱱᱟ ᱫᱚ ᱮᱱᱛᱮᱫ ᱞᱳᱠᱟᱞ ᱜᱮᱠᱚ ᱵᱟᱰᱟᱭᱟ, ᱟᱨ ᱵᱟᱦᱨᱮ ᱠᱚ ᱦᱚᱲᱮᱢ ᱦᱤᱡᱩᱜ ᱠᱷᱟᱡ ᱫᱚ ᱚᱱᱟ ᱫᱚ ᱪᱤᱞᱤ ᱦᱚᱸ ᱵᱟᱠᱚ ᱵᱩᱡᱽ ᱫᱟᱲᱮᱭᱟᱜᱼᱟ᱾ ᱟᱨ ᱦᱟᱱᱛᱮ ᱨᱮ ᱤᱭᱟᱹ ᱢᱮᱱᱟᱜᱼᱟ᱾ ᱪᱮᱫ? ᱤᱭᱟᱹ, ᱯᱤᱡᱟ᱾ ᱪᱚᱴ ᱨᱮ᱾ ᱯᱤᱡᱟ ᱣᱟᱞᱟ ᱦᱟᱱᱮ ᱚᱱᱛᱮ ᱨᱮ᱾ ᱪᱟᱞᱟᱜ ᱟᱞᱟᱝ ᱥᱮ ᱚᱱᱛᱮ ᱨᱮ᱾ ᱪᱚᱴ ᱨᱮ ᱦᱟᱱᱮ ᱧᱮᱞ ᱧᱟᱢ᱾ ᱪᱟᱞᱟᱜ ᱥᱤᱢ ᱠᱚ ᱞᱟᱝ ᱧᱟᱢ ᱜᱮ᱾ ᱟᱫᱚ ᱩᱱᱟᱹᱜ ᱩᱥᱟᱹᱨᱟ ᱫᱚ ᱵᱟᱝ ᱧᱟᱢᱚᱜᱼᱟ ᱥᱮ᱾ ᱩᱱᱟᱹᱜ ᱫᱚ ᱵᱟᱝ ᱧᱟᱢᱚᱜᱼᱟ, ᱵᱟᱝ? ᱟᱪᱪᱷᱟ, ᱡᱟᱦᱟᱸ ᱱᱚᱰᱮ ᱧᱩ ᱟᱹᱜᱩᱭᱟ᱾ ᱡᱟᱦᱟᱸ ᱧᱟᱢᱚᱜᱼᱟ ᱤᱱᱟᱹᱜᱮ᱾ ᱴᱷᱤᱠ ᱜᱮᱭᱟ ᱛᱚᱵᱮ᱾ ᱱᱤᱛᱚᱜ ᱫᱚ ᱢᱚᱰᱷᱟᱜ ᱠᱟᱱᱟᱞᱤᱧ᱾ ᱧᱮᱞ ᱯᱮ ᱥᱮ ᱫᱩ᱾ ᱱᱚᱜᱼᱚ ᱱᱚᱝᱠᱟ, ᱥᱳᱱᱟ ᱥᱠᱮᱱ, ᱱᱚᱜᱼᱚ ᱱᱚᱝᱠᱟ᱾ ᱯᱩᱨᱟᱹ᱾ ᱱᱟᱥᱮᱱᱟᱜ ᱡᱟᱢ ᱞᱮᱱᱠᱷᱟᱱ ᱟᱹᱰᱤ ᱵᱟᱹᱲᱤᱡ ᱠᱚ ᱠᱟᱹᱣᱢᱟᱹᱣ᱾ ᱟᱹᱰᱤ ᱵᱤᱡᱤ ᱨᱟᱥᱛᱟ ᱠᱟᱱᱟ, ᱟᱹᱰᱤ ᱠᱩᱪᱤᱛ ᱜᱮᱭᱟ ᱱᱚᱰᱮ ᱢᱟᱞᱫᱟ ᱨᱮᱫᱚ᱾ ᱚᱠᱟᱴᱟᱜ ᱨᱟᱥᱛᱟ ᱨᱮ ᱢᱮᱱᱟᱜᱼᱟ? ᱵᱟᱹᱧ ᱫᱤᱥᱟᱹᱭᱮᱫ ᱠᱟᱱ᱾ ᱦᱟᱱᱟ ᱱᱚᱛᱮ ᱨᱮ, ᱦᱟᱱᱟ ᱱᱚᱰᱮ ᱵᱟᱝ᱾ ᱪᱚᱴ ᱨᱮᱦᱚᱸ ᱢᱤᱫ ᱴᱷᱮᱱ ᱞᱟᱝ ᱧᱮᱞ ᱞᱮᱫᱟ, ᱦᱮᱸ? ᱦᱮᱸ? ᱵᱟᱢ ᱫᱤᱥᱟᱹ ᱞᱮᱫᱟ? ᱦᱮᱸ᱾ ᱪᱚᱴ ᱨᱮ ᱱᱟᱥᱛᱟ ᱫᱚᱠᱟᱱ ᱢᱮᱱᱟᱜᱼᱟ, ᱵᱨᱮᱠᱯᱷᱟᱥᱴ ᱞᱟᱹᱜᱤᱫ᱾ ᱦᱮᱸ, ᱦᱮᱸ, ᱚᱱᱟ ᱫᱚ ᱠᱮᱱᱴᱤᱱ ᱠᱟᱱᱟ ᱛᱚ᱾ ᱦᱟᱱᱛᱮ ᱵᱟᱝ ᱫᱚ ᱚᱱᱠᱟ ᱜᱤᱧ ᱫᱤᱥᱟᱹᱭᱮᱫᱟ, ᱦᱟᱸᱰᱮ ᱠᱷᱟᱱ ᱵᱟᱝ᱾ ᱚᱸᱰᱮ ᱢᱤᱫᱴᱮᱡ ᱦᱳᱴᱮᱞ᱾ ᱩᱱᱠᱩ ᱵᱟᱝ ᱧᱮᱞᱚᱜ ᱠᱟᱱᱟ, ᱯᱩᱨᱟᱹ ᱠᱚ ᱛᱟᱭᱱᱟᱛ ᱠᱟᱱᱟ ᱩᱱᱠᱩ᱾ ᱯᱩᱞᱤᱥ ᱢᱮᱱᱟᱜ ᱠᱚᱣᱟ, ᱩᱱᱠᱩ ᱦᱟᱱᱛᱮ ᱱᱟᱛᱮ ᱨᱮ᱾ ᱩᱱᱠᱩ ᱫᱚ ᱯᱚᱭᱥᱟ ᱞᱟᱹᱜᱤᱫ ᱠᱚ ᱛᱟᱲᱟᱜ ᱠᱟᱱᱟ, ᱱᱟᱥᱮᱱᱟᱜ ᱮᱢ ᱜᱟᱹᱞᱛᱤ ᱞᱮᱠᱷᱟᱡ ᱜᱮ ᱛᱷᱟᱯᱚᱲ᱾ ᱦᱮᱸ, ᱚᱸᱰᱮ ᱯᱤᱡᱡᱟ ᱦᱟᱴ᱾ ᱯᱤᱡᱡᱟ ᱦᱟᱴ ᱞᱤᱧ ᱥᱮᱴᱮᱨᱚᱜ ᱠᱟᱱᱟ, ᱚᱱᱠᱟ ᱨᱮᱭᱟᱜ ᱯᱤᱡᱡᱟ ᱦᱟᱴ᱾ ᱚᱱᱞᱟᱭᱤᱱ ᱞᱟᱝ ᱢᱟᱸᱜᱟᱣ ᱞᱮᱠᱷᱟᱱ ᱢᱟ ᱟᱹᱰᱤ᱾ ᱪᱮᱫ? ᱚᱱᱞᱟᱭᱤᱱ ᱵᱚᱞᱮ᱾ ᱯᱤᱡᱡᱟ ᱦᱟᱴ᱾ ᱪᱮᱫ ᱪᱮᱫ ᱠᱚ ᱢᱮᱱᱟᱜᱼᱟ? ᱧᱮᱞ ᱦᱩᱭᱩᱜᱼᱟ᱾ ᱢᱮᱱᱩ ᱨᱮ᱾ ᱦᱮᱸ? ᱫᱟᱢ, ᱫᱟᱢ᱾ ᱠᱞᱟᱥᱢᱮᱴ ᱵᱚᱞᱮ᱾ ᱦᱚᱸ, ᱱᱚᱝᱠᱟ ᱢᱮᱱᱩ, ᱱᱚᱰᱮᱱᱟᱜ ᱯᱤᱡᱡᱟ ᱦᱟᱴ ᱨᱮᱭᱟᱜ ᱢᱮᱱᱩ ᱪᱮᱫ ᱪᱮᱫ ᱢᱮᱱᱩ ᱠᱟᱱᱟ, ᱡᱩᱫᱤ ᱟᱯᱮ ᱯᱮ ᱡᱚᱢ কি কি হবে তাড়াতাড়ি? তাড়াতাড়ি হবে না। হ্যাঁ? টাইম লাগবে তো। টাইম লাগবে? আচ্ছা, ড্রিঙ্ক? ড্রিঙ্ক হবে পেপসি। পেপসি। ওর সাথে কিছু ইয়ে? পিজা এখানে দিতে হবে। কোনটা? Pizza, pizza. Pizza? Pizza যেটা নন ভেজ আছে। নন ভেজ আছে। এটা একটু টাইম লাগবে তো? হ্যাঁ, কত টাইম? ও 12 মিনিটের মতো। 12 মিনিট। ᱟᱨ ᱛᱚᱵᱮ ᱜᱟᱛᱮ ᱠᱚ, ᱱᱚᱰᱮ ᱚᱰᱟᱨ ᱠᱮᱫᱟᱞᱤᱧ ᱢᱤᱫᱴᱮᱡ ᱯᱤᱡᱡᱟ᱾ ᱚᱱᱟ ᱨᱮᱭᱟᱜ ᱫᱟᱢ ᱫᱚ ᱛᱤᱱᱟᱹᱜ ᱜᱟᱱ? 200 ᱴᱟᱠᱟ᱾ ᱦᱮᱸ, ᱛᱤᱱᱟᱹᱜ ᱜᱟᱱ ᱪᱚ᱾ ᱟᱨ ᱥᱟᱶᱛᱮ ᱤᱭᱟᱹ ᱵᱟᱨᱭᱟ ᱰᱨᱤᱝᱠ, ᱢᱤᱨᱤᱱᱰᱟ ᱞᱤᱧ ᱧᱩᱭ ᱞᱟᱹᱜᱤᱫ, ᱫᱟᱜ ᱠᱚ ᱛᱮᱛᱟᱝ ᱠᱟᱱ ᱛᱟᱦᱮᱸᱫ᱾ ᱟᱫᱚ ᱫᱩᱲᱩᱵ ᱠᱟᱱᱟᱞᱤᱧ ᱟᱹᱜᱩᱭ ᱞᱟᱹᱜᱤᱫ᱾ ᱴᱷᱤᱠ ᱜᱮᱭᱟ, ᱣᱮᱴ ᱫᱟᱞᱤᱧ ᱛᱤᱱᱟᱹᱜ ᱜᱷᱟᱹᱲᱤᱡ ᱵᱟᱫ ᱠᱚ ᱮᱢᱟᱞᱤᱧ ᱠᱟᱱᱟ᱾ ᱢᱮᱱ ᱠᱮᱫᱟ ᱠᱚ 10-15 ᱢᱤᱱᱤᱴ ᱞᱟᱜᱟᱜᱼᱟ᱾ ᱟᱫᱚ ᱥᱚᱰᱮᱠᱥᱚ ᱨᱮ ᱯᱚᱭᱥᱟ ᱢᱮᱱᱟᱜ ᱛᱤᱧᱟ, ᱟᱫᱚ ᱥᱚᱰᱮᱠᱥᱚ ᱛᱮ ᱯᱮᱢᱮᱱᱴ ᱵᱟᱝ ᱦᱩᱭ ᱞᱮᱱᱟ᱾ ᱯᱷᱤᱨ ᱛᱚᱵᱮ ᱯᱷᱳᱱ ᱯᱮ ᱛᱮ ᱤᱧᱟᱹᱜ ᱵᱮᱞᱮᱱᱥ ᱠᱷᱚᱱ ᱤᱧ ᱠᱟᱴᱟᱣ ᱦᱩᱭᱱᱟ᱾ 290 ᱨᱩᱯᱤᱭᱟ ᱨᱮᱭᱟᱜ ᱡᱚᱢ ᱦᱩᱭᱩᱜ ᱠᱟᱱᱟ᱾ ᱱᱤᱭᱟᱹ ᱱᱤᱱᱟᱹᱜ ᱫᱟᱢ ᱨᱮᱢᱟ ᱟᱵᱚ ᱯᱩᱱ ᱦᱚᱲ ᱵᱚᱱ ᱡᱚᱢ ᱠᱮᱭᱟ, ᱫᱟᱠᱟ᱾ ᱯᱩᱱ ᱦᱚᱲ ᱛᱮ ᱟᱨᱟᱢ ᱠᱮ ᱥᱟᱛ ᱡᱤᱞ ᱩᱛᱩ ᱫᱟᱠᱟ ᱡᱚᱢ ᱦᱩᱭᱩᱜᱼᱟ᱾ ᱡᱤᱞ ᱩᱛᱩ ᱫᱟᱠᱟ ᱡᱚᱢ ᱦᱩᱭᱩᱜᱼᱟ᱾ ᱟᱪᱪᱷᱟ, ᱪᱚᱞᱚ, ᱟᱫᱚ ᱡᱟᱦᱟᱸ ᱛᱤᱥ ᱨᱮ ᱦᱤᱡᱩᱜ ᱦᱩᱭᱩᱜ ᱠᱟᱱᱟ ᱥᱮ᱾ ᱛᱚᱵᱮ ᱜᱟᱛᱮ ᱠᱚ, ᱱᱚᱜᱼᱚ ᱱᱚᱝᱠᱟ ᱤᱭᱟᱹ ᱰᱨᱤᱝᱠ ᱠᱚ ᱮᱢ ᱠᱟᱜ ᱞᱤᱧᱟ᱾ ᱱᱚᱜᱼᱚᱭ, ᱟᱨ ᱤᱧ ᱛᱮᱧᱟᱝ ᱫᱚ ᱱᱚᱜᱼᱚᱭ ᱱᱚᱰᱮ ᱧᱩᱧᱩ ᱠᱟᱱᱟ᱾ ᱯᱟᱭᱤᱯ ᱛᱮ ᱧᱩᱧᱩ ᱦᱩᱭᱩᱜᱼᱟ᱾ ᱟᱨ ᱱᱚᱰᱮ ᱤᱭᱟᱹ ᱞᱤᱧ ᱡᱚᱢ ᱠᱮᱫᱟ, ᱤᱱᱟᱹ ᱛᱮᱜᱮ ᱢᱟ ᱟᱹᱞᱤᱧ ᱞᱤᱧ ᱦᱤᱲᱤᱧ ᱠᱮᱫ᱾ ᱯᱤᱡᱡᱟ᱾ ᱵᱷᱤᱰᱤᱭᱳ ᱵᱮᱱᱟᱣ ᱞᱟᱹᱜᱤᱫ᱾ ᱦᱮᱸ, ᱯᱤᱡᱡᱟ ᱢᱟᱞᱤᱧ ᱡᱚᱢ ᱠᱮᱫ, ᱯᱟᱹᱦᱤᱞ ᱫᱚᱢ ᱤᱧ ᱡᱚᱢ ᱠᱮᱫ ᱠᱟᱱᱟ᱾ ᱯᱟᱹᱦᱤᱞ ᱫᱚᱢ ᱤᱧ ᱡᱚᱢ ᱠᱮᱫ᱾ ᱡᱚᱢ ᱪᱟᱵᱟ ᱠᱮᱫᱟᱞᱤᱧ, ᱟᱫᱚ ᱛᱟᱭᱚᱢ ᱫᱚᱞᱤᱧ ᱫᱤᱥᱟᱹᱭᱮᱫᱟ, ᱳ ᱛᱟᱹᱨᱤᱠᱷ ᱦᱤᱲᱤᱧ ᱠᱮᱫ ᱞᱟᱝ᱾ ᱟᱫᱚ ᱱᱤᱛᱚᱜ ᱱᱚᱣᱟ ᱢᱤᱨᱤᱱᱰᱟ ᱞᱤᱧ ᱧᱩᱭᱮᱫᱟ, ᱢᱤᱨᱤᱱᱰᱟ ᱧᱩ ᱪᱟᱵᱟ ᱠᱟᱛᱮ ᱟᱨᱦᱚᱸ ᱵᱟᱨᱦᱮ ᱥᱮᱫ ᱞᱤᱧ ᱪᱟᱞᱟᱜᱼᱟ᱾ না, না, ও বলছে কালকে আসতে হবে, আজকে না। কাল সময় হয়ে গিয়ে, সব করে দিয়ে, কাল হয়ে যাবে। তো টাইম নেই ওর। ᱡᱚᱢ ᱥᱟᱹᱛ ᱠᱮᱫᱟᱞᱤᱧ ᱟᱨ ᱱᱤᱛᱚᱜ ᱫᱚ ᱪᱟᱞᱟᱜ ᱠᱟᱱᱟᱞᱤᱧ ᱣᱟᱯᱟᱥ ᱛᱮ ᱦᱚᱥᱯᱤᱴᱟᱞ ᱥᱮᱫ᱾ ᱨᱤᱯᱳᱨᱴ ᱞᱤᱧ ᱦᱟᱛᱟᱣᱟ ᱟᱨ ᱨᱤᱯᱳᱨᱴ ᱦᱟᱛᱟᱣ ᱠᱟᱛᱮ ᱩᱥᱟᱹᱨᱟ ᱛᱮ ᱪᱟᱞᱟᱜ ᱦᱩᱭᱩᱜᱼᱟ᱾ ᱱᱩᱠᱩᱧ ᱤᱫᱤ ᱦᱚᱴᱚ ᱠᱚᱣᱟ, ᱩᱥᱠᱮ ᱵᱟᱫ ᱯᱷᱤᱨ ᱟᱯᱱᱟᱨᱟᱜ ᱠᱟᱹᱢᱤ ᱦᱩᱭᱩᱜᱼᱟ᱾ ᱱᱟᱭᱤᱴ ᱰᱤᱭᱩᱴᱤ ᱛᱮᱦᱮᱧ ᱫᱚ? ᱦᱮᱸ, ᱛᱮᱦᱮᱧ ᱱᱟᱭᱤᱴ ᱰᱤᱭᱩᱴᱤ ᱠᱟᱱᱟ ᱛᱮᱦᱮᱧ᱾